ᱡᱚᱦᱟᱨ, ᱥᱟᱱᱟᱢ ᱠᱚ ᱤᱧᱟᱹᱜ ᱱᱟᱣᱟ ᱢᱤᱱᱤ ᱵᱞᱚᱜ ᱨᱮ ᱥᱟᱹᱜᱩᱱ ᱫᱟᱨᱟᱢ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱤᱫᱴᱟᱝ ᱯᱨᱳᱜᱨᱟᱢ ᱠᱚ ᱥᱟᱹᱦᱤ ᱡᱩᱦᱤ ᱞᱮᱫᱟ᱾ ᱚᱱᱟ ᱠᱷᱟᱹᱛᱤᱨ ᱯᱨᱮᱥᱤᱰᱮᱱᱴ ᱤᱧ ᱯᱤᱥᱤ ᱛᱤᱠᱤᱱ ᱥᱟᱞᱟᱜ ᱯᱮᱲᱟ ᱱᱮᱣᱛᱟ ᱪᱟᱞᱟᱣ ᱦᱩᱭ ᱞᱮᱱᱟ᱾ ᱩᱛᱛᱚᱨᱯᱟᱲᱟ ᱠᱷᱚᱱ ᱴᱳᱴᱳ ᱛᱮ, ᱛᱟᱨᱯᱚᱨ ᱥᱴᱮᱥᱚᱱ ᱪᱟᱞᱟᱣ ᱯᱚᱨᱮ ᱴᱤᱠᱤᱴ ᱠᱟᱴᱟᱣ ᱠᱟᱛᱮ ᱮᱠᱫᱚᱢ ᱦᱟᱣᱲᱟ, ᱟᱨ ᱦᱟᱣᱲᱟ ᱨᱮ ᱛᱤᱸᱜᱩ ᱠᱟᱛᱮ ᱵᱚᱱᱫᱮ ᱵᱷᱟᱨᱚᱛ ᱴᱨᱮᱱ᱾ ᱛᱚ ᱴᱨᱮᱱ ᱨᱮ ᱫᱮᱡ ᱠᱟᱛᱮ ᱨᱟᱢᱨᱟᱡᱽᱛᱚᱞᱟ, ᱚᱸᱰᱮ ᱠᱷᱚᱱ ᱴᱳᱴᱳ ᱛᱮ ᱯᱮᱲᱟ ᱚᱲᱟᱜ, ᱢᱮᱱᱫᱚ ᱟᱦᱞᱟᱫᱤ ᱟᱨ ᱢᱮᱜᱷᱟᱫᱤ ᱛᱟᱠᱚ ᱴᱷᱮᱱ᱾ ᱱᱚᱣᱟ ᱢᱮᱜᱷᱟᱫᱤ ᱫᱚ ᱥᱟᱢᱟᱝ ᱥᱟᱢᱟᱝ ᱤᱧ ᱧᱮᱞ ᱵᱟᱲᱟ ᱟᱠᱟᱫᱮᱭᱟ ᱚᱵᱚᱥᱥᱚ᱾ ᱛᱟᱨᱯᱚᱨᱮ ᱯᱮᱲᱟ ᱠᱚ ᱱᱮᱣᱛᱟ ᱦᱩᱭ ᱠᱟᱛᱮ ᱟᱨᱦᱚᱸ ᱴᱨᱮᱱ ᱨᱮ ᱫᱮᱡ ᱠᱟᱛᱮ ᱟᱨᱦᱚᱸ ᱦᱟᱣᱲᱟ, ᱟᱨ ᱦᱟᱣᱲᱟ ᱠᱷᱚᱱ ᱮᱠᱫᱚᱢ ᱩᱛᱛᱚᱨᱯᱟᱲᱟ᱾ ᱩᱛᱛᱚᱨᱯᱟᱲᱟ ᱨᱮ ᱦᱮᱡ ᱠᱟᱛᱮ ᱡᱚᱛᱚ ᱦᱚᱲ ᱛᱷᱚᱲᱟ ᱞᱮ ᱞᱟᱸᱜᱟ ᱟᱠᱟᱱ ᱛᱟᱦᱮᱸᱫ ᱞᱮ, ᱢᱮᱱᱠᱷᱟᱱ ᱴᱷᱤᱠ ᱴᱷᱟᱠ ᱜᱮᱭᱟ᱾ ᱠᱤᱱᱛᱩ ᱚᱲᱟᱜ ᱞᱮ ᱪᱟᱞᱟᱜ ᱠᱟᱱᱟ, ᱚᱲᱟᱜ ᱪᱟᱞᱟᱜ ᱞᱟᱦᱟ ᱡᱟᱦᱟᱱᱟᱜ ᱡᱚᱢ ᱵᱟᱝ ᱦᱩᱭᱩᱜᱼᱟ, ᱚᱱᱠᱟ ᱫᱚ ᱵᱟᱝ ᱦᱩᱭ ᱫᱟᱲᱮᱭᱟᱜᱼᱟ᱾ ᱚᱱᱟ ᱦᱚᱛᱮᱡ ᱛᱮ ᱠᱟᱹᱴᱤᱡ ᱯᱟᱯᱲᱤ ᱪᱟᱴ ᱞᱮ ᱡᱚᱢ ᱠᱮᱫᱟ᱾ ᱟᱨ ᱧᱮᱞ ᱫᱟᱲᱮᱭᱟᱞᱮ ᱠᱟᱱ ᱜᱮᱭᱟ ᱯᱮ, ᱥᱟᱨᱟᱫᱤᱱ ᱢᱟ ᱫᱟᱬᱟ ᱠᱟᱛᱮ ᱦᱚᱸ ᱪᱮᱫ ᱞᱮᱠᱟ ᱱᱮ ᱯᱷᱩᱴᱟᱹᱣ ᱵᱟᱦᱟ ᱞᱮᱠᱟ ᱞᱮ ᱧᱮᱞᱚᱜ ᱠᱟᱱᱟ᱾ ᱛᱚ ᱡᱟᱜᱮ ᱡᱚᱛᱚ ᱠᱤᱪᱷᱩ ᱦᱩᱭ, ᱠᱟᱹᱢᱤ ᱠᱚ ᱦᱩᱭ ᱥᱟᱹᱛ ᱠᱟᱛᱮ ᱟᱫᱚ ᱱᱤᱛᱚᱜ ᱫᱚ ᱰᱷᱚᱝ ᱰᱷᱚᱝ ᱛᱮ ᱚᱲᱟᱜ ᱞᱮ ᱪᱟᱞᱟᱜᱼᱟ᱾ ᱛᱚ ᱪᱚᱞᱚ, ᱴᱟᱴᱟ᱾